ᱯᱩᱥᱤ ᱞᱮᱠᱟ ᱟᱹᱪᱩᱨᱚᱜ ᱠᱟᱱᱟᱢ ᱢᱟᱥᱮ? ᱦᱩᱭᱱᱟ ᱥᱮ? ᱧᱮᱞ ᱠᱮᱜᱼᱟ ᱯᱮ? ᱡᱚᱛᱚ ᱡᱤᱱᱤᱥ ᱨᱮ ᱠᱟᱹᱴᱤᱡ ᱴᱟᱭᱤᱢ ᱞᱟᱜᱟᱜᱼᱟ ᱥᱮ, ᱜᱤᱫᱽᱨᱟᱹ ᱞᱮᱠᱟ᱾ ᱦᱩᱭᱱᱟ, ᱱᱚᱣᱟ ᱢᱟᱠᱷᱟᱭ᱾ ᱜᱚᱲᱚ ᱟᱢ ᱠᱟᱹᱱᱟᱹᱧ, ᱟᱨ ᱪᱮᱫ? ᱜᱚᱲᱚ ᱴᱷᱤᱠ ᱜᱮᱭᱟ, ᱠᱤᱱᱛᱩ ᱱᱚᱣᱟ ᱠᱟᱹᱴᱤᱡ 1 ᱜᱷᱚᱱᱴᱟ ᱜᱟᱱ ᱫᱚᱦᱚ ᱦᱩᱭᱩᱜᱼᱟ᱾ ᱟᱨ 1 ᱜᱷᱚᱱᱴᱟ? ᱛᱮᱦᱮᱧ ᱢᱟᱨᱠᱮᱴ ᱠᱷᱚᱱ ᱱᱚᱣᱟ ᱵᱟᱨᱭᱟ ᱰᱟᱵᱵᱟ ᱠᱤᱨᱤᱧ ᱟᱹᱜᱩ ᱠᱮᱫᱟᱹᱧ᱾ ᱱᱚᱣᱟ ᱵᱟᱨᱭᱟ ᱜᱮ ᱪᱟᱣᱞᱮ ᱰᱟᱵᱵᱟ ᱠᱟᱛᱮ, ᱛᱚ ᱦᱩᱰᱤᱧ ᱦᱩᱰᱤᱧ ᱵᱟᱨᱭᱟ ᱟᱹᱜᱩ ᱠᱮᱫᱟᱹᱧ᱾ ᱟᱨ ᱱᱚᱣᱟ ᱫᱚ ᱚᱱᱟ ᱪᱟᱣᱞᱮ ᱩᱰᱩᱠ ᱞᱟᱹᱜᱤᱫ ᱟᱹᱜᱩ ᱠᱮᱫᱟᱹᱧ, ᱪᱚᱨᱚᱠ ᱧᱚᱜ ᱜᱮ᱾ ᱵᱟᱨᱭᱟ ᱪᱟᱣᱞᱮ, ᱢᱤᱫᱴᱟᱝ ᱯᱚᱠᱚᱲᱟ ᱞᱟᱹᱜᱤᱫ ᱟᱨ ᱢᱤᱫᱴᱟᱝ ᱱᱚᱨᱢᱟᱞ ᱪᱟᱣᱞᱮ ᱞᱟᱹᱜᱤᱫ᱾ ᱟᱨ ᱛᱮᱦᱮᱧ ᱢᱤᱫᱴᱟᱝ ᱥᱯᱮᱥᱟᱞ ᱡᱤᱱᱤᱥ ᱟᱹᱜᱩ ᱠᱮᱫᱟᱹᱧ, ᱚᱱᱟ ᱠᱷᱟᱹᱛᱤᱨ ᱜᱮ ᱫᱮᱠᱷᱟᱜ ᱤᱧ᱾ ᱛᱮᱦᱮᱧ ᱫᱚ ᱟᱹᱜᱩ ᱠᱮᱫᱟᱹᱧ ᱱᱚᱣᱟᱴᱟᱜ ᱛᱟᱞᱮ, ᱡᱮᱴᱟ ᱠᱤ ᱤᱧᱟᱹᱜ ᱯᱷᱮᱵᱟᱨᱮᱴ ᱟᱨ ᱥᱟᱶᱛᱮ ᱥᱳᱱᱟᱣᱟᱜ ᱦᱚᱸ ᱯᱷᱮᱵᱟᱨᱮᱴ ᱪᱟᱵᱟ ᱠᱟᱱᱟ᱾ ᱛᱮᱦᱮᱧ ᱱᱚᱣᱟ ᱵᱮᱱᱟᱣᱤᱧ ᱦᱟᱸᱜ ᱛᱟᱨᱟᱥᱤᱧ, ᱛᱟᱨᱟᱥᱤᱧ ᱵᱟᱝ, ᱛᱤᱠᱤᱱ ᱵᱮᱲᱟ, ᱛᱤᱠᱤᱱ ᱵᱮᱲᱟ ᱱᱚᱣᱟ ᱠᱚ ᱵᱮᱱᱟᱣᱤᱧ ᱦᱟᱸᱜ᱾ ᱛᱚ ᱱᱚᱣᱟ ᱨᱮᱥᱤᱯᱤ ᱟᱯᱮ ᱥᱟᱶᱛᱮ ᱥᱮᱭᱟᱨ ᱯᱮ ᱤᱧ ᱡᱮ ᱪᱮᱠᱟ ᱵᱮᱱᱟᱣ ᱤᱧ᱾ ᱛᱚ ᱧᱮᱞ ᱯᱮ, ᱟᱯᱮ ᱦᱚᱸ ᱧᱮᱞ ᱯᱮ, ᱡᱷᱚᱛᱚ ᱦᱚᱲᱟᱜ ᱨᱮᱥᱤᱯᱤ ᱟᱞᱟᱫᱟ ᱟᱞᱟᱫᱟ ᱛᱟᱦᱮᱱ ᱜᱮᱭᱟ᱾ ᱛᱚ ᱤᱧᱟᱹᱜ ᱨᱮᱥᱤᱯᱤ ᱤᱧ ᱞᱮᱠᱟ, ᱛᱚ ᱟᱞᱚ ᱯᱮ ᱡᱟᱡᱽᱼᱟ ᱪᱮᱠᱟ ᱵᱮᱱᱟᱣ ᱠᱤᱧ ᱵᱟᱝ ᱵᱮᱱᱟᱣ ᱠᱤᱧ᱾ ᱛᱚ ᱤᱧ ᱚᱠᱟ ᱞᱮᱠᱟ ᱵᱮᱱᱟᱣᱤᱧ ᱚᱱᱟ ᱟᱯᱮ ᱥᱟᱶᱛᱮ ᱥᱮᱭᱟᱨ ᱯᱮ, ᱟᱯᱮ ᱱᱤᱦᱟᱹᱛ ᱧᱮᱞ ᱯᱮ᱾ ᱟᱨ ᱟᱹᱰᱤ ᱥᱤᱵᱤᱞ ᱜᱮ ᱵᱮᱱᱟᱣ ᱜᱮ᱾ ᱟᱨ ᱱᱤᱛᱚᱜ ᱜᱮ ᱦᱮᱡ ᱮᱱᱟᱹᱧ, ᱪᱮᱫ ᱪᱤᱠᱟᱹᱭᱟᱹᱧ, ᱱᱚᱣᱟ ᱠᱚ ᱥᱚᱡᱟᱣ ᱦᱩᱭᱩᱜ ᱛᱤᱧᱟᱹ, ᱯᱷᱨᱤᱡᱽ ᱨᱮ ᱥᱟᱢᱵᱟᱣᱤᱧ ᱱᱚᱣᱟ ᱠᱚ᱾ ᱟᱨ ᱱᱚᱣᱟ ᱞᱟᱹᱜᱤᱫ ᱱᱚᱣᱟ ᱠᱟᱭᱨᱟ ᱟᱹᱜᱩ ᱠᱟᱹᱧ, ᱪᱮᱠᱟ ᱞᱟᱜᱟᱜ ᱛᱤᱧᱟᱹ᱾ ᱚᱱᱟ ᱫᱚ ᱱᱟᱦᱟᱜ ᱛᱮᱦᱮᱧ ᱱᱟᱦᱟᱜ ᱢᱮᱛᱟ ᱠᱚᱢᱮ, ᱡᱮᱛᱮ ᱵᱮᱱᱟᱭᱟᱢ, ᱪᱮᱫ ᱪᱮᱫ ᱫᱚᱨᱠᱟᱨ, ᱪᱮᱫ ᱞᱮᱠᱟ ᱵᱮᱱᱟᱣ ᱠᱚ, ᱦᱳᱭᱛᱳ ᱚᱠᱚᱭ ᱡᱩᱫᱤ ᱵᱮᱱᱟᱣ ᱥᱟᱱᱟᱭᱟ, ᱡᱚᱢ ᱥᱟᱱᱟᱭᱟ, ᱱᱤᱛᱚᱜ ᱥᱤᱡᱤᱱ ᱜᱮᱭᱟ, ᱛᱚ ᱚᱱᱟ ᱫᱚ ᱯᱩᱨᱟᱹ ᱰᱤᱴᱮᱞ ᱨᱮ ᱢᱮᱛᱟ ᱠᱚᱢᱮ᱾ ᱟᱪᱪᱷᱟ, ᱴᱷᱤᱠ ᱜᱮᱭᱟ᱾ ᱟᱨ ᱠᱷᱟᱹᱞᱤ ᱢᱤᱫᱴᱮᱱ ᱡᱤᱱᱤᱥ, ᱢᱤᱫᱴᱮᱱ ᱡᱤᱱᱤᱥ᱾ ᱟᱪᱪᱷᱟ, ᱟᱪᱪᱷᱟ, ᱢᱤᱫᱴᱟᱝ ᱢᱚᱡᱟᱨ ᱠᱟᱛᱷᱟ ᱞᱟᱹᱭ ᱤᱧ᱾ ᱢᱟᱲᱟᱝ ᱡᱚᱠᱷᱚᱱ ᱩᱲᱤᱭᱟ ᱟᱹᱜᱩ ᱢᱮᱛᱟ ᱞᱮᱫᱮᱧ, ᱢᱟᱲᱟᱝ ᱥᱮᱨᱢᱟ ᱨᱮ, ᱛᱚ ᱩᱱᱤ ᱟᱹᱜᱩ ᱞᱮᱭᱟᱭ, ᱚᱱᱟ ᱯᱷᱟᱴᱟ ᱠᱟᱛᱮ ᱵᱟᱭ ᱟᱹᱜᱩ ᱞᱮᱭᱟ, ᱱᱚᱝᱠᱟ ᱯᱚᱪᱟ ᱜᱮ ᱟᱹᱜᱩ ᱞᱮᱭᱟᱭ᱾ ᱛᱚ ᱚᱲᱟᱜ ᱨᱮ ᱦᱮᱡ ᱠᱟᱛᱮ ᱡᱚᱠᱷᱚᱱ ᱯᱷᱟᱴᱟ ᱠᱮᱫ, ᱟᱨ ᱯᱩᱨᱟᱹ ᱱᱚᱣᱟ ᱠᱚ ᱨᱮᱰᱤ ᱛᱮᱭᱟᱨ, ᱢᱟᱱᱮ ᱛᱳᱭᱨᱤ ᱠᱟᱛᱮ ᱫᱚᱦᱚ ᱠᱟᱜ, ᱠᱷᱟᱹᱞᱤ ᱱᱚᱣᱟᱴᱟᱜ ᱢᱮᱥᱟᱭ ᱟᱨ ᱵᱮᱱᱟᱭ᱾ ᱚᱱᱟ ᱴᱟᱭᱤᱢ ᱨᱮ ᱩᱱᱤ ᱯᱷᱟᱴᱟ ᱢᱟᱴᱟ, ᱢᱟᱱᱮ ᱯᱚᱪᱟ ᱵᱟᱞᱟ ᱟᱹᱜᱩ ᱠᱟᱜ, ᱛᱚ ᱤᱧ ᱨᱚᱦᱚᱭ ᱠᱟᱫᱤᱧ ᱦᱟᱸᱜ, ᱛᱚ ᱱᱤᱭᱟᱹ ᱵᱟᱨ ᱞᱟᱹᱭᱟ ᱵᱟᱝᱟ, ᱚᱸᱰᱮ ᱜᱮ ᱯᱷᱟᱴᱟ ᱠᱟᱛᱮ ᱟᱹᱜᱩᱭ᱾ ᱛᱚ ᱚᱸᱰᱮ ᱜᱮ ᱩᱱᱤ ᱦᱚᱲ ᱴᱷᱮᱱ ᱯᱷᱟᱴᱟ ᱠᱟᱛᱮ ᱟᱹᱜᱩ ᱠᱟᱜ᱾ ᱟᱫᱚ ᱯᱷᱟᱴᱟ ᱠᱟᱛᱮ ᱟᱹᱜᱩ ᱢᱟ ᱟᱹᱜᱩ ᱠᱮᱜᱼᱟ, ᱟᱨ ᱢᱤᱫᱴᱮᱱ ᱦᱩᱭᱩᱜ ᱠᱟᱱᱟ, ᱪᱮᱫ ᱯᱷᱟᱴᱟ ᱠᱮᱫᱮᱭᱟ ᱠᱚ, ᱚᱸᱰᱮ ᱠᱷᱚᱱ, ᱚᱸᱰᱮ ᱜᱮ ᱥᱟᱵ ᱠᱮᱫ, ᱚᱸᱰᱮ ᱜᱮ ᱧᱩ ᱪᱷᱩᱴᱟᱹᱣ ᱮᱱᱟ ᱚᱱᱟ ᱫᱟᱜ ᱴᱟᱜ᱾ ᱟᱨ ᱟᱫᱚ ᱱᱚᱣᱟ ᱵᱟᱭ ᱧᱮᱞ ᱞᱮᱜᱼᱟ ᱡᱮ ᱵᱷᱤᱛᱨᱤ ᱯᱚᱪᱟ ᱜᱮᱭᱟ ᱥᱮ ᱵᱮᱥ ᱜᱮᱭᱟ, ᱧᱩ ᱫᱚ ᱧᱩ ᱠᱮᱜᱼᱟᱭ᱾ ᱯᱚᱨᱮ ᱛᱮ ᱞᱟᱹᱭᱟ, "ᱦᱮᱸ, ᱡᱩᱫᱤ ᱠᱷᱟᱨᱟᱯ ᱛᱟᱦᱮᱱᱟ", ᱠᱤᱱᱛᱩ ᱠᱷᱟᱨᱟᱯ ᱫᱚ ᱵᱟᱝ, ᱵᱮᱥ ᱛᱟᱦᱮᱸ ᱞᱮᱱᱟ, ᱱᱚᱣᱟ ᱪᱮᱫ ᱞᱟᱹᱭᱟ ᱠᱚ, ᱜᱚᱡᱟ ᱛᱟᱦᱮᱸ ᱞᱮᱱᱟ, ᱱᱚᱣᱟ ᱯᱟᱦᱟ ᱛᱟᱦᱮᱸ ᱞᱮᱱᱟ᱾ ᱟᱯᱮ ᱪᱮᱫ ᱞᱟᱹᱭ ᱜᱮᱭᱟ ᱯᱮ ᱯᱟᱨᱟ, ᱱᱚᱣᱟ ᱫᱚ ᱥᱩᱵᱷᱚ ᱜᱮᱭᱟ, ᱵᱚᱸᱜᱟ ᱨᱮ ᱮᱢ ᱜᱮᱭᱟ ᱠᱚ? ᱱᱤᱛᱚᱜ ᱦᱚᱸ ᱞᱟᱹᱭ ᱜᱮᱭᱟ ᱠᱚ ᱡᱮ ᱯᱚᱥᱟᱜ ᱠᱚ᱾ ᱵᱤᱞᱤᱯ, ᱵᱤᱥᱣᱟᱥ, ᱯᱟᱹᱛᱭᱟᱹᱣ ᱢᱮᱱᱟᱜᱼᱟ᱾ ᱞᱟᱹᱭ ᱜᱮᱭᱟ ᱠᱚ ᱡᱮ ᱱᱚᱣᱟ ᱱᱚᱰᱤᱭᱟᱹ ᱡᱩᱫᱤ ᱱᱚᱝᱠᱟ ᱵᱚᱸᱜᱟ ᱛᱷᱟᱱ ᱨᱮ ᱯᱚᱥᱟᱜ ᱜᱮᱭᱟ ᱠᱚ, ᱛᱚᱠᱷᱚᱱ ᱡᱩᱫᱤ ᱱᱚᱣᱟᱴᱟᱜ ᱩᱰᱩᱠᱚᱜ ᱜᱮᱭᱟ, ᱛᱚᱠᱷᱚᱱ ᱞᱟᱹᱭ ᱜᱮᱭᱟ ᱠᱚ ᱡᱮ ᱥᱩᱵᱷᱚ ᱜᱮᱭᱟ, ᱟᱨ ᱡᱩᱫᱤ ᱯᱚᱪᱟ ᱵᱟᱞᱟ ᱩᱰᱩᱠ ᱜᱮᱭᱟ, ᱛᱚ ᱞᱟᱹᱭ ᱜᱮᱭᱟ ᱠᱚ ᱚᱥᱩᱵᱷᱚ᱾ ᱤᱧ ᱫᱚ ᱵᱟᱝ ᱵᱟᱰᱟᱭ, ᱢᱤᱫᱴᱮᱱ ᱢᱩᱵᱷᱤ ᱨᱮ ᱧᱮᱞ ᱞᱤᱧ᱾ ᱟᱪᱪᱷᱟ, ᱢᱩᱵᱷᱤ ᱨᱮᱢᱟ ᱟᱹᱰᱤ ᱜᱟᱱ ᱠᱤᱪᱷᱩ ᱞᱟᱹᱭ ᱜᱮᱭᱟ ᱠᱚ, ᱟᱢ ᱢᱩᱵᱷᱤ ᱠᱟᱛᱷᱟ ᱯᱟᱹᱛᱭᱟᱹᱣ ᱠᱟᱛᱮ ᱢᱮᱛᱟᱧ ᱠᱟᱱ ᱛᱟᱦᱮᱱᱟ ᱵᱟ? ᱪᱚᱞᱚ ᱛᱟᱦᱚᱞᱮ ᱛᱮᱦᱮᱧ ᱫᱚ ᱱᱟ ᱢᱟᱱᱮ ᱥᱩᱵᱷᱚ ᱦᱩᱭᱱᱟ ᱢᱟᱱᱮ, ᱛᱟᱦᱚᱞᱮ ᱯᱚᱠᱚᱲᱟᱴᱟ ᱵᱮᱥ ᱜᱮ ᱦᱩᱭᱩᱜᱼᱟ᱾ ᱟᱢᱟᱜ ᱛᱤ ᱠᱷᱚᱱ ᱡᱩᱫᱤ ᱴᱮᱥᱴ ᱵᱟᱝ ᱚᱰᱚᱠᱚᱜᱼᱟ, ᱛᱟᱦᱚᱞᱮ ᱤᱧᱟᱜ ᱢᱟ ᱢᱟᱲᱟᱝ ᱡᱚᱠᱷᱟ ᱢᱟ ᱤᱧ ᱜᱮ ᱮᱠᱞᱟ ᱡᱚᱢ ᱪᱟᱵᱟ ᱞᱤᱧ᱾ ᱱᱚᱣᱟ ᱠᱚᱧ ᱥᱟᱡᱟ ᱞᱟᱹᱜᱤᱫ, ᱯᱚᱨᱮ ᱛᱮ ᱟᱵᱟᱨ ᱛᱤᱠᱤᱱ ᱵᱮᱲᱟ ᱡᱚᱠᱷᱚᱱ ᱵᱮᱱᱟᱣᱤᱧ ᱦᱟᱸᱜ, ᱛᱚᱠᱷᱚᱱ ᱫᱮᱠᱷᱟ ᱯᱮ᱾ ᱱᱤᱛᱚᱜ ᱱᱚᱣᱟ ᱠᱚ ᱧᱮᱞ ᱫᱟᱲᱮᱭᱟᱜ ᱠᱟᱱᱟ ᱯᱮ, ᱫᱮᱠᱷᱟ ᱯᱮ, ᱥᱚᱵᱽᱡᱤ ᱠᱚ ᱟᱹᱜᱩ ᱠᱟᱜ᱾ ᱟᱹᱰᱤᱜᱟᱱ ᱠᱤᱪᱷᱤ, ᱟᱫᱚ ᱪᱮᱫ, ᱨᱮᱸᱜᱮᱡ ᱨᱮᱸᱜᱮᱡ ᱦᱚᱲ, ᱠᱟᱨᱞᱟ, ᱟᱫᱚ ᱱᱤᱭᱟᱹ ᱱᱚᱣᱟ ᱠᱚ ᱠᱩᱢᱲᱳ, ᱴᱚᱢᱟᱴᱳ, ᱱᱚᱣᱟ ᱠᱚᱜᱮ᱾ ᱱᱤᱭᱟᱹ ᱦᱟᱱᱛᱮ ᱨᱮ ᱫᱟᱱ ᱦᱩᱭᱩᱜᱼᱟ᱾ ᱱᱚᱣᱟ ᱫᱚ ᱡᱚᱢ ᱞᱟᱹᱜᱤᱫ, ᱫᱟᱱ ᱞᱟᱹᱜᱤᱫ ᱫᱚ ᱵᱟᱝ᱾ ᱱᱤᱛᱚᱜ ᱱᱚᱣᱟ ᱠᱚ ᱥᱟᱡᱟ ᱞᱟᱹᱜᱤᱫ ᱟᱨ ᱪᱚᱸᱫᱟ ᱵᱟᱲᱟ ᱞᱟᱹᱜᱤᱫ ᱛᱤᱠᱤᱱ ᱱᱚᱣᱟ ᱯᱚᱨᱮ ᱛᱚᱛᱚᱠᱷᱚᱱ ᱫᱮᱠᱷᱟ ᱯᱮ᱾ ᱪᱚᱞᱚ, ᱴᱟᱴᱟ᱾ ᱤᱧ ᱫᱚ ᱛᱟᱺᱜᱤ ᱨᱮ ᱛᱟᱦᱮᱱᱟᱹᱧ ᱡᱚᱢ ᱞᱟᱹᱜᱤᱫ᱾ ᱴᱟᱴᱟ᱾ ᱮᱱᱟᱝ ᱨᱮ ᱢᱟᱨᱠᱮᱴ ᱠᱷᱚᱱ ᱦᱮᱡ ᱵᱟᱲᱟ ᱠᱟᱛᱮ ᱡᱷᱚᱛᱚ ᱡᱤᱱᱤᱥ ᱠᱚ ᱥᱚᱡᱟᱣ ᱠᱟᱛᱮ ᱫᱚᱦᱚ ᱠᱮᱜ ᱟᱹᱧ᱾ ᱟᱨ ᱱᱤᱛᱚᱜ ᱱᱚᱣᱟ ᱵᱟᱨᱭᱟ ᱡᱤᱱᱤᱥ ᱱᱤᱭᱮ ᱫᱩᱲᱩᱵ ᱮᱱᱟᱹᱧ᱾ ᱱᱚᱣᱟ ᱧᱮᱞ ᱫᱟᱲᱮᱭᱟᱜ ᱠᱟᱱᱟ ᱯᱮ ᱪᱮᱫ ᱠᱟᱱᱟ, ᱮᱱᱟᱝ ᱨᱮᱜᱮ ᱫᱮᱠᱷᱟ ᱞᱮᱫ ᱯᱮ᱾ ᱛᱚ ᱱᱤᱛᱚᱜ ᱱᱚᱣᱟ ᱵᱮᱱᱟᱣ ᱞᱟᱹᱜᱤᱫ ᱧᱮᱞ ᱯᱮ ᱪᱮᱫ ᱪᱮᱫ ᱢᱮᱱᱟᱜᱼᱟ᱾ ᱤᱧ ᱫᱚᱦᱚ ᱠᱟᱜ ᱟᱹᱧ ᱵᱟᱨᱭᱟ ᱛᱟᱞᱮ, ᱟᱨ 2 ᱠᱟᱯ ᱢᱚᱭᱫᱟ, 1 ᱠᱟᱯ ᱥᱩᱡᱤ, 1 ᱠᱟᱯ ᱪᱤᱱᱤ, ᱟᱨ ᱱᱚᱰᱮ ᱠᱷᱚᱱ ᱛᱤᱱᱟᱹᱜ ᱜᱟᱱ ᱞᱟᱜᱟᱜᱼᱟ, ᱵᱟᱨᱭᱟ ᱵᱟᱝᱠᱷᱟᱱ ᱯᱮᱭᱟ ᱜᱟᱱ, ᱵᱟᱨᱭᱟ ᱜᱮ ᱢᱮᱥᱟᱧ ᱱᱟ, ᱵᱟᱨᱭᱟ ᱠᱟᱭᱨᱟ ᱟᱨ ᱱᱚᱲᱤᱭᱟᱹ, ᱵᱟᱥ᱾ ᱟᱨ ᱡᱟ ᱥᱩᱱᱩᱢ ᱪᱷᱟᱸᱠᱟ ᱞᱟᱹᱜᱤᱫ ᱞᱟᱜᱟᱜᱼᱟ, ᱚᱱᱟ ᱵᱟᱲᱟᱭ ᱜᱮᱭᱟ ᱯᱮ, ᱚᱱᱟ ᱯᱚᱨᱮ ᱛᱮ ᱫᱮᱠᱷᱟᱣ ᱯᱮᱭᱟᱹᱧ ᱦᱟᱸᱜ, ᱱᱚᱰᱮ ᱵᱟᱝ ᱟᱹᱜᱩ ᱠᱟᱹᱧ᱾ ᱛᱚ ᱪᱚᱞᱚ ᱥᱴᱟᱨᱴ ᱞᱟᱹᱜᱤᱫ᱾ ᱛᱚ ᱯᱨᱚᱛᱷᱚᱢ ᱪᱤᱠᱟᱹᱭᱟᱹᱧ, ᱯᱨᱚᱛᱷᱚᱢ ᱱᱚᱣᱟ ᱠᱚ ᱩᱲᱟᱹᱧ, ᱱᱚᱣᱟ ᱱᱟᱨᱠᱮᱞ ᱱᱚᱲᱤᱭᱟ, ᱥᱟᱱᱛᱟᱲ ᱛᱮ ᱪᱮᱫ ᱞᱟᱹᱭ ᱜᱮᱭᱟ ᱠᱚ? ᱱᱚᱣᱟ ᱡᱤᱱᱤᱥᱴᱟ ᱤᱧ ᱪᱮᱫ ᱟᱠᱟᱫ ᱤᱧ ᱢᱟ ᱴᱷᱮᱱ ᱠᱷᱚᱱ᱾ ᱤᱧ ᱢᱟ ᱦᱚᱸ ᱟᱹᱰᱤ ᱪᱚᱨᱚᱠ ᱵᱮᱱᱟᱣ ᱜᱮᱭᱟᱭ᱾ ᱡᱚᱛᱚ ᱦᱚᱲ ᱟᱞᱟᱫᱟ ᱟᱞᱟᱫᱟ ᱡᱤᱱᱤᱥ ᱠᱚ ᱢᱮᱥᱟᱭ ᱜᱮᱭᱟ ᱠᱚ, ᱟᱹᱰᱤ ᱜᱟᱱ ᱦᱚᱲ ᱟᱨᱚ ᱪᱮᱫ ᱠᱚᱪᱚ ᱢᱮᱥᱟᱭ ᱜᱮᱭᱟ ᱠᱚ᱾ ᱛᱚ ᱛᱟᱞᱮ ᱪᱷᱟᱲᱟ ᱥᱴᱟᱨᱴ ᱦᱩᱭᱩᱜᱼᱟ᱾ ᱴᱷᱤᱠ ᱴᱷᱟᱠ ᱜᱮᱭᱟ, ᱥᱢᱮᱞ ᱟᱹᱰᱤ ᱪᱚᱨᱚᱠ ᱦᱤᱡᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱤᱧᱟᱹᱜ ᱱᱚᱣᱟ ᱫᱚ ᱟᱹᱰᱤ ᱯᱷᱮᱵᱟᱨᱮᱴ ᱜᱮᱭᱟ ᱱᱚᱣᱟᱴᱟᱜ᱾ ᱟᱨ ᱥᱳᱱᱟ ᱵᱟᱝ ᱵᱟᱰᱟᱭᱤᱧ ᱯᱷᱮᱵᱟᱨᱮᱴ ᱜᱮᱭᱟ ᱥᱮ ᱵᱟᱝᱟ᱾ ᱟᱭᱳ᱾ ᱧᱮᱞ ᱫᱟᱲᱮᱭᱟᱜ ᱠᱟᱱᱟ ᱯᱮ, ᱛᱟᱞᱮ ᱩᱲ ᱦᱩᱭᱱᱟ᱾ ᱱᱤᱛᱚᱜ ᱱᱚᱣᱟ ᱫᱟᱜ ᱛᱮ, ᱠᱟᱹᱴᱤᱡ ᱪᱩᱞᱩᱝ ᱫᱟᱜ ᱛᱮ ᱱᱚᱣᱟ ᱱᱚᱝᱠᱟ ᱠᱟᱛᱮ, ᱪᱮᱫ ᱞᱟᱹᱭ ᱜᱮᱭᱟ ᱠᱚ, ᱥᱤᱯᱤ ᱦᱩᱭᱩᱜᱼᱟ ᱠᱟᱹᱴᱤᱡ ᱠᱟᱹᱴᱤᱡ᱾ ᱠᱟᱨᱚᱱ ᱪᱮᱫ ᱦᱚᱸ ᱵᱟᱹᱱᱩᱜᱼᱟ, ᱨᱟᱥᱟ ᱠᱚ ᱵᱟᱹᱱᱩᱜᱼᱟ ᱛᱚ ᱡᱟᱹᱥᱛᱤ, ᱛᱚ ᱱᱚᱝᱠᱟ ᱠᱚᱨᱟᱣ ᱞᱮᱠᱷᱟᱱ ᱟᱹᱰᱤ ᱤᱡᱤᱞᱤ ᱩᱰᱩᱠᱚᱜᱼᱟ᱾ ᱱᱚᱣᱟ ᱫᱚ ᱠᱟᱹᱴᱤᱡ ᱪᱩᱞᱩᱝ ᱱᱚᱝᱠᱟ 5 ᱢᱤᱱᱤᱴ ᱜᱟᱱ ᱫᱚᱦᱚᱭᱟᱹᱧ, ᱫᱟᱜ ᱠᱚ ᱠᱟᱹᱴᱤᱡ ᱵᱚᱞᱚᱱᱟ ᱛᱚ, ᱟᱨᱚ ᱵᱮᱥ ᱟᱹᱰᱤ ᱪᱮᱦᱨᱟ ᱩᱰᱩᱠᱚᱜᱼᱟ᱾ ᱛᱚ ᱛᱚᱛᱚᱠᱷᱚᱱ ᱟᱨ ᱢᱤᱫᱴᱟᱝ ᱡᱮᱴᱟ ᱢᱮᱱᱟᱜᱼᱟ ᱚᱱᱟ ᱪᱷᱟᱰᱟ ᱞᱮᱜᱤᱧ, ᱴᱷᱤᱠ ᱜᱮᱭᱟ? ᱧᱮᱞ ᱫᱟᱲᱮᱭᱟᱜ ᱠᱟᱱᱟ ᱯᱮ, ᱱᱚᱣᱟ ᱪᱷᱟᱰᱟ ᱦᱩᱭ ᱠᱟᱹᱧ ᱟᱨ ᱱᱚᱣᱟᱴᱟᱜ ᱡᱚᱵᱮ ᱠᱟᱛᱮ ᱫᱚᱦᱚ ᱞᱮᱭᱟᱹᱧ ᱥᱤᱯᱤ ᱠᱟᱛᱮ᱾ ᱛᱚ ᱱᱤᱛᱚᱜ ᱢᱤᱫᱴᱟᱝ ᱢᱤᱫᱴᱟᱝ ᱠᱟᱛᱮ ᱥᱟᱵᱟᱹᱧ ᱟᱨ ᱱᱚᱣᱟ ᱜᱷᱟᱥᱟᱭᱤᱧ᱾ ᱡᱷᱚᱛᱚ ᱦᱚᱲᱟᱜ ᱟᱞᱜᱟ ᱟᱞᱜᱟ ᱯᱨᱚᱥᱮᱥ ᱛᱟᱦᱮᱱ ᱜᱮᱭᱟ, ᱚᱠᱚᱭ ᱪᱚ ᱪᱩᱯᱲᱤ ᱛᱮ, ᱚᱠᱚᱭ ᱱᱚᱣᱟ ᱛᱮ, ᱚᱠᱚᱭ ᱯᱟᱨᱠᱚᱢ ᱨᱮᱦᱚᱸ ᱠᱚᱨᱟᱭ ᱜᱮᱭᱟ᱾ ᱤᱧ ᱧᱮᱞ ᱟᱠᱟᱫᱟᱹᱧ ᱟᱞᱮ ᱫᱤᱥᱚᱢ ᱨᱮᱫᱚ ᱯᱟᱨᱠᱚᱢ ᱛᱮ ᱠᱚᱨᱟᱭ ᱜᱮᱭᱟ ᱠᱚ, ᱟᱨ ᱤᱧ ᱢᱟ ᱫᱚ ᱠᱚᱨᱟᱭ ᱜᱮᱭᱟ ᱪᱩᱯᱲᱤ ᱛᱮ, ᱟᱨ ᱤᱧᱟᱹᱜ ᱢᱟ ᱪᱩᱯᱲᱤ ᱯᱷᱩᱯᱲᱤ ᱵᱟᱹᱱᱩᱜᱼᱟ, ᱯᱟᱨᱠᱚᱢ ᱦᱚᱸ ᱵᱟᱹᱱᱩᱜᱼᱟ, ᱛᱚ ᱤᱧ ᱫᱚ ᱥᱚᱨᱴᱠᱟᱴ ᱱᱚᱣᱟ ᱛᱮ᱾ ᱛᱚ ᱱᱚᱣᱟ ᱜᱷᱟᱥᱟ ᱠᱟᱛᱮ ᱱᱚᱣᱟ ᱨᱮᱱᱟᱜ ᱡᱷᱚᱛᱚ ᱨᱟᱥᱟ ᱩᱰᱩᱠᱟᱹᱧ ᱱᱤᱛᱚᱜ᱾ ᱧᱮᱞ ᱯᱮ, ᱩᱰᱩᱠᱚᱜ ᱠᱟᱱᱟ ᱟᱹᱰᱤ ᱯᱟᱨᱪᱷᱟ ᱯᱟᱨᱪᱷᱟ ᱯᱩᱨᱟᱹ᱾ ᱩᱯᱷ, ᱱᱩᱠᱩ ᱨᱚ, ᱥᱳᱱᱟ, ᱞᱟᱜᱟ ᱠᱚᱢ᱾ ᱟᱪᱪᱷᱟ, ᱟᱨ ᱪᱮᱫ ᱞᱟᱹᱭᱟᱹᱧ, ᱱᱚᱣᱟ ᱛᱟᱞ ᱥᱚ ᱛᱮ ᱨᱚ ᱠᱚ ᱮᱛᱚ ᱦᱤᱡᱩᱜ ᱜᱮᱭᱟ, ᱤᱧ ᱢᱟᱱᱮ ᱦᱮᱱᱟᱝ ᱠᱷᱚᱱ ᱢᱟᱱᱮ ᱱᱩᱠᱩ ᱞᱟᱜᱟ ᱨᱮᱜᱮ ᱢᱮᱱᱟᱹᱧ ᱠᱚᱣᱟᱧ᱾ ᱧᱮᱞᱮᱫ ᱠᱟᱱᱟ ᱯᱮ, ᱱᱚᱣᱟ ᱨᱟᱥᱟ ᱩᱰᱩᱠ ᱦᱩᱭᱱᱟ᱾ ᱪᱮᱫ ᱞᱟᱹᱭᱟᱹᱧ, ᱵᱟᱹᱲᱤᱭᱟᱹ ᱠᱚᱥᱴᱚ ᱛᱮ ᱠᱚᱨᱟᱣ ᱠᱟᱹᱧ, ᱤᱧᱟᱹᱜ ᱢᱟ ᱯᱩᱨᱟᱹ ᱞᱟᱸᱜᱟ ᱪᱟᱵᱟᱭᱮᱱ ᱛᱤᱧᱟᱹ ᱛᱤ ᱠᱚ᱾ ᱟᱫᱚ ᱞᱟᱥᱴ ᱨᱮ ᱥᱳᱱᱟ ᱜᱮ ᱜᱚᱲᱚ ᱠᱤᱫᱤᱧᱟᱭ᱾ ᱱᱤᱛᱚᱜ ᱧᱮᱞ ᱫᱟᱲᱮᱭᱟᱜ ᱠᱟᱱᱟ ᱯᱮ, ᱱᱚᱣᱟ ᱵᱷᱤᱛᱤᱨ ᱨᱮ ᱠᱟᱹᱴᱤᱡ ᱠᱟᱹᱴᱤᱡ ᱱᱚᱝᱠᱟ ᱥᱩᱣᱟᱹ ᱞᱮᱠᱟᱱᱟᱜ ᱢᱮᱱᱟᱜᱼᱟ, ᱨᱳᱣᱟ ᱠᱚ᱾ ᱛᱚ ᱚᱱᱟ ᱠᱚ ᱢᱚᱪᱟ ᱨᱮ ᱧᱩᱨ ᱞᱮᱠᱷᱟᱱ ᱵᱮᱥ ᱵᱟᱝ ᱵᱩᱡᱷᱟᱹᱜ ᱜᱮᱭᱟ᱾ ᱟᱹᱰᱤ ᱜᱟᱱ ᱦᱚᱲ ᱵᱟᱠᱚ ᱠᱚᱨᱟᱣ ᱜᱮᱭᱟ ᱠᱚ, ᱠᱤᱱᱛᱩ ᱤᱧ ᱫᱚ ᱱᱚᱣᱟ ᱠᱟᱹᱴᱤᱡ ᱪᱷᱟᱠᱟᱭᱤᱧ᱾ ᱛᱚ ᱱᱚᱣᱟ ᱱᱤᱛᱚᱜ ᱞᱩᱜᱽᱲᱤ ᱨᱮ ᱪᱷᱟᱠᱟ ᱦᱩᱭᱩᱜᱼᱟ᱾ ᱥᱟᱵ ᱠᱟᱛᱮ ᱧᱮᱞ ᱫᱚ ᱟᱹᱰᱤ ᱟᱹᱲᱤᱥ ᱜᱮ ᱧᱮᱞᱚᱜ ᱜᱮᱭᱟ, ᱠᱤᱱᱛᱩ ᱱᱚᱝᱠᱟ ᱠᱚᱨᱟᱣ ᱞᱮᱠᱷᱟᱱ ᱛᱚᱵᱮ ᱜᱮ ᱞᱟᱥᱴ ᱨᱮ ᱡᱚᱢ ᱥᱚᱢᱚᱭ ᱫᱚ ᱴᱮᱥᱴᱤ ᱵᱩᱡᱷᱟᱹᱜ ᱜᱮᱭᱟ᱾ ᱟᱞᱚ ᱯᱮ ᱦᱤᱨᱠᱟᱹᱜᱼᱟ ᱱᱚᱣᱟ ᱠᱚ ᱧᱮᱞᱛᱮ᱾ ᱞᱩᱜᱽᱲᱤ ᱛᱮ ᱪᱷᱟᱸᱠᱟ ᱦᱩᱭ ᱪᱟᱵᱟ ᱠᱮᱜ ᱟᱹᱧ᱾ ᱟᱫᱚ ᱱᱚᱣᱟ ᱨᱮ ᱢᱤᱫᱴᱟᱝ ᱦᱚᱸ ᱨᱳᱣᱟ ᱠᱚ, ᱟᱸᱥ ᱠᱚ ᱪᱮᱫ ᱦᱚᱸ ᱵᱟᱹᱱᱩᱜᱼᱟ᱾ ᱟᱫᱚ ᱱᱤᱛᱚᱜ ᱫᱚ ᱠᱟᱭᱨᱟ ᱥᱤᱯᱤ ᱦᱩᱭᱩᱜ ᱠᱟᱱᱟ, ᱯᱮᱭᱟ ᱠᱟᱭᱨᱟ ᱞᱟᱜᱟᱭ ᱤᱧ᱾ ᱠᱟᱭᱨᱟ ᱞᱟᱜᱟᱣ ᱞᱮᱠᱷᱟᱱ ᱪᱮᱫ ᱢᱟᱥᱮ ᱫᱚᱢᱮ ᱱᱚᱨᱚᱢ ᱜᱮ ᱦᱩᱭᱩᱜ ᱜᱮᱭᱟ᱾ ᱟᱨ ᱤᱧ ᱫᱚ ᱠᱟᱹᱴᱤᱡ ᱪᱮᱛᱟᱱ ᱠᱷᱚᱱ ᱠᱨᱤᱥᱯᱤ ᱟᱨ ᱵᱷᱤᱛᱤᱨ ᱠᱷᱚᱱ ᱠᱟᱹᱴᱤᱡ ᱱᱚᱨᱚᱢ ᱜᱮ ᱠᱩᱥᱤ ᱜᱤᱧ᱾ ᱛᱚ ᱠᱟᱭᱨᱟ ᱵᱮᱥ ᱞᱮᱠᱟ ᱥᱤᱯᱤ ᱦᱩᱭᱩᱜᱼᱟ᱾ ᱥᱤᱯᱤ ᱯᱚᱨᱮ ᱤᱧ ᱱᱤᱛᱚᱜ ᱮᱰ ᱮᱜ ᱟᱹᱧ ᱪᱤᱱᱤ᱾ ᱱᱤᱛᱚᱜ ᱫᱚ 1 ᱠᱟᱯ ᱢᱚᱭᱫᱟ, ᱮᱭ ᱥᱚᱨᱤ, ᱥᱩᱡᱤ, 1 ᱠᱟᱯ ᱥᱩᱡᱤ, 2 ᱠᱟᱯ ᱢᱚᱭᱫᱟ᱾ ᱮᱵᱟᱨ ᱢᱚᱭᱫᱟ ᱢᱮᱥᱟ ᱦᱩᱭ ᱠᱤᱧ᱾ ᱵᱟᱝ ᱩᱰᱩᱠᱚᱜ ᱠᱟᱱᱟ᱾ ᱦᱮᱸ, ᱵᱟᱥ, ᱮᱵᱟᱨ ᱱᱚᱣᱟ ᱠᱚ ᱵᱮᱥ ᱞᱮᱠᱟ ᱥᱤᱯᱤ ᱦᱩᱭᱩᱜᱼᱟ᱾ ᱞᱟᱥᱴ ᱨᱮ ᱱᱚᱣᱟ ᱱᱚᱰᱤᱭᱟ ᱢᱮᱥᱟᱭᱤᱧ᱾ ᱱᱚᱣᱟ ᱱᱤᱛᱚᱜ ᱵᱮᱥ ᱞᱮᱠᱟ ᱱᱚᱝᱠᱟ ᱯᱷᱟᱸᱴᱟ ᱦᱩᱭᱩᱜᱼᱟ᱾ ᱡᱚᱛᱚ ᱱᱚᱝᱠᱟ ᱵᱮᱥ ᱞᱮᱠᱟ ᱢᱟᱠᱷᱟᱭᱟᱯᱮ, ᱱᱚᱣᱟ ᱡᱤᱱᱤᱥᱴᱟ ᱛᱚᱛᱚ ᱜᱮ ᱯᱷᱩᱞᱟᱹᱜᱼᱟ ᱟᱨ ᱛᱚᱛᱚ ᱪᱚᱨᱚᱠ ᱵᱩᱡᱷᱟᱹᱜᱼᱟ᱾ ᱱᱤᱛᱚᱜ ᱫᱚ ᱠᱟᱹᱴᱤᱡ ᱵᱩᱞᱩᱝ ᱮᱰ ᱦᱩᱭᱩᱜᱼᱟ᱾ ᱪᱮᱫ ᱦᱮᱱᱟᱝ ᱠᱷᱚᱱ ᱱᱚᱝᱠᱟ ᱯᱩᱥᱤ ᱞᱮᱠᱟ ᱟᱹᱪᱩᱨᱚᱜ ᱠᱟᱱᱟᱢ ᱢᱟᱥᱮ? ᱦᱩᱭᱱᱟ ᱥᱮ? ᱧᱮᱞ ᱠᱮᱜᱼᱟ ᱯᱮ? ᱡᱚᱛᱚ ᱡᱤᱱᱤᱥ ᱛᱮ ᱠᱟᱹᱴᱤᱡ ᱴᱟᱭᱤᱢ ᱞᱟᱜᱟᱜᱼᱟ ᱥᱮ, ᱜᱤᱫᱽᱨᱟᱹ ᱞᱮᱠᱟ᱾ ᱦᱩᱭᱱᱟ, ᱱᱚᱣᱟ ᱢᱟᱠᱷᱟᱭ᱾ ᱜᱚᱲᱚ ᱟᱢ ᱠᱟᱹᱱᱟᱹᱧ, ᱟᱨ ᱪᱮᱫ? ᱜᱚᱲᱚ ᱴᱷᱤᱠ ᱜᱮᱭᱟ, ᱠᱤᱱᱛᱩ ᱱᱚᱣᱟ ᱠᱟᱹᱴᱤᱡ 1 ᱜᱷᱚᱱᱴᱟ ᱜᱟᱱ ᱫᱚᱦᱚ ᱦᱩᱭᱩᱜᱼᱟ᱾ ᱟᱨ 1 ᱜᱷᱚᱱᱴᱟ? 1 ᱜᱷᱚᱱᱴᱟ ᱯᱚᱨᱮ ᱵᱮᱱᱟᱣ ᱦᱩᱭᱩᱜᱼᱟ, ᱛᱟᱨᱯᱚᱨᱮ ᱟᱨ 1 ᱜᱷᱚᱱᱴᱟ ᱯᱚᱨᱮ ᱡᱚᱢ ᱫᱟᱲᱮᱭᱟᱜᱼᱟᱢ, ᱢᱟᱱᱮ 2 ᱜᱷᱚᱱᱴᱟ ᱵᱷᱟᱹᱵᱤ ᱠᱟᱜ ᱢᱮ᱾ ᱮᱱᱟᱝ ᱛᱮᱢᱟ ᱨᱮᱸᱜᱮᱡ ᱠᱤᱧᱟ, ᱞᱟᱡ ᱠᱚ ᱪᱚᱯᱚᱫ ᱪᱟᱵᱟ ᱠᱚᱜ ᱛᱤᱧᱟ᱾ ᱮᱱᱟᱝ ᱠᱷᱚᱱ ᱩᱱᱤ ᱞᱟᱹᱭ ᱠᱤᱧ ᱫᱟᱠᱟ ᱡᱚᱢ ᱢᱮ, ᱫᱟᱠᱟ ᱢᱟ ᱠᱚᱢ ᱠᱚᱢ ᱡᱚᱢ ᱠᱮᱫ᱾ ᱫᱟᱠᱟ ᱢᱟ ᱰᱮᱞᱤ ᱡᱚᱢ ᱤᱧ᱾ ᱱᱚᱣᱟ ᱡᱚᱢ ᱠᱟᱛᱮ ᱫᱟᱠᱟ ᱡᱟᱹᱥᱛᱤ ᱵᱟᱭ ᱡᱚᱢᱟ ᱠᱷᱟᱡ᱾ ᱮᱱᱟᱝ ᱠᱷᱚᱱ ᱧᱮᱞᱮᱫ ᱟᱹᱧ ᱯᱩᱥᱤ ᱞᱮᱠᱟ ᱱᱚᱱᱛᱮ ᱠᱷᱚᱱ ᱚᱱᱛᱮ, ᱱᱚᱱᱛᱮ ᱠᱷᱚᱱ ᱚᱱᱛᱮ᱾ ᱢᱟᱱᱮ ᱯᱩᱥᱤ ᱞᱮᱠᱟ ᱛᱟᱺᱜᱤ ᱠᱟᱭ, ᱛᱤᱨᱮ ᱦᱩᱭᱩᱜᱼᱟ, ᱤᱧ ᱛᱤᱨᱮ᱾ ᱜᱮᱛᱚ ᱵᱮᱱᱟᱣᱮᱫᱼᱟ, ᱛᱚ ᱤᱧ ᱜᱮᱛᱚ ᱫᱟᱬᱟᱱᱤᱧ ᱥᱮ᱾ ᱚᱱᱟᱜᱤᱧ ᱵᱷᱟᱹᱵᱤᱭᱟᱹᱧ, 2-3 ᱵᱚᱪᱷᱚᱨ ᱯᱚᱨ ᱪᱮᱫ ᱦᱩᱭᱩᱜᱼᱟ? ᱪᱮᱫ ᱦᱩᱭᱩᱜᱼᱟ? ᱥᱟᱶᱛᱮ ᱵᱟᱨᱭᱟ ᱯᱮᱭᱟ ᱜᱤᱫᱽᱨᱟᱹ ᱱᱚᱰᱮ ᱢᱮᱱᱟᱜ ᱠᱚᱣᱟ ᱛᱚ, ᱜᱤᱫᱽᱨᱟᱹ ᱠᱚ ᱦᱩᱭᱩᱜ ᱛᱚ, ᱛᱟᱦᱞᱮ? ᱚᱱᱟᱜᱮ, ᱢᱟᱱᱮ ᱚᱠᱚᱭ ᱜᱤᱫᱽᱨᱟᱹ ᱟᱨ ᱚᱠᱚᱭ ᱜᱤᱫᱽᱨᱟᱹ ᱟᱡ ᱵᱟᱵᱟ, ᱚᱱᱟᱜᱮ ᱵᱟᱝ ᱵᱩᱡᱷᱟᱹᱜᱼᱟ᱾ ᱚᱱᱟ ᱪᱤᱠᱟᱹ ᱧᱟᱢᱚᱜᱼᱟ ᱱᱟᱦᱟᱜ? ᱱᱚᱣᱟ ᱵᱮᱥ ᱞᱮᱠᱟ ᱱᱚᱝᱠᱟ ᱥᱤᱯᱤ ᱦᱩᱭᱩᱜᱼᱟ᱾ ᱪᱮᱫ ᱞᱮᱠᱟ ᱛᱚ ᱥᱤᱠᱷᱟᱹ ᱠᱮᱫ ᱢᱤᱭᱟᱹᱧ? ᱪᱚᱞᱚ ᱛᱟᱦᱞᱮ ᱟᱢ ᱜᱷᱟᱱᱴᱟ ᱦᱟᱛᱟᱲ ᱢᱮ᱾ ᱟᱢ ᱫᱚ ᱪᱟᱞᱟᱜ ᱢᱮᱥᱮ᱾ ᱟᱫᱚ ᱱᱚᱛᱮ ᱛᱟᱦᱮᱸ ᱞᱮᱠᱷᱟᱱ ᱢᱟ ᱨᱮᱸᱜᱮᱡ ᱜᱮ ᱵᱩᱡᱷᱟᱹᱜᱼᱟ, ᱡᱚᱢ ᱥᱟᱱᱟᱭᱟ᱾ ᱟᱪᱪᱷᱟ᱾ ᱟᱨ ᱠᱚ ᱠᱩᱞᱤ ᱥᱮ᱾ ᱵᱮᱱᱟᱣ ᱞᱮᱱ ᱠᱟᱹᱴᱤᱡ, ᱫᱟᱬᱟ ᱥᱮᱫ ᱦᱮᱡ ᱮᱱᱟ᱾ ᱟᱪᱪᱷᱟ, ᱤᱧ ᱛᱚᱛᱚ ᱵᱮᱱᱟᱣ ᱞᱮᱜᱤᱧ, ᱥᱳᱱᱟᱧ ᱞᱟᱹᱭᱮᱜᱼᱟ ᱠᱟᱹᱴᱤᱡ ᱪᱩᱞᱩᱝ ᱫᱟᱬᱟ ᱥᱮᱫ ᱪᱟᱞᱟᱜ ᱵᱟᱦᱨᱮ ᱥᱮᱱ᱾ ᱢᱟᱥᱠ ᱦᱚᱨᱚᱜ ᱠᱟᱛᱮ ᱪᱟᱞᱟᱜ ᱢᱮ᱾ ᱞᱚᱠᱰᱟᱣᱩᱱ ᱠᱷᱩᱞᱟᱹᱣ ᱠᱟᱭ ᱡᱮᱫᱤᱱ ᱠᱷᱚᱱ, ᱥᱮᱫᱤᱱ ᱠᱷᱚᱱ ᱩᱱᱤ ᱵᱟᱦᱨᱮ ᱥᱮᱱ, ᱠᱷᱟᱹᱞᱤ ᱵᱟᱦᱨᱮ ᱥᱮᱱ᱾ ᱤᱧ ᱫᱚ ᱟᱨ ᱵᱟᱝᱟ, ᱠᱷᱟᱹᱞᱤ ᱵᱟᱦᱨᱮ ᱥᱮᱱ᱾ ᱮᱱᱟᱝ ᱡᱷᱚᱛᱚ ᱠᱤᱪᱷᱩ ᱨᱮᱰᱤ ᱠᱟᱛᱮ ᱫᱚᱦᱚ ᱞᱮᱭ, ᱱᱚᱣᱟ ᱦᱩᱭᱱᱟ ᱯᱨᱟᱭ 1 ᱜᱷᱚᱱᱴᱟ ᱠᱷᱚᱱ 1.5 ᱜᱷᱚᱱᱴᱟ ᱜᱟᱱ ᱫᱚᱦᱚ ᱞᱮᱭ ᱱᱚᱝᱠᱟ ᱨᱮᱥᱴ ᱨᱮ, ᱧᱮᱞ ᱫᱟᱲᱮᱭᱟᱜ ᱠᱟᱱᱟ ᱯᱮ᱾ ᱟᱨ ᱥᱩᱱᱩᱢ ᱱᱚᱰᱮ ᱞᱚᱞᱚ ᱞᱟᱹᱜᱤᱫ ᱮᱢ ᱟᱠᱟᱧ, ᱥᱩᱱᱩᱢ ᱦᱚᱸ ᱚᱞᱢᱳᱥᱴ 5 ᱢᱤᱱᱤᱴ ᱜᱟᱱ ᱦᱩᱭᱱᱟ, 5-10 ᱢᱤᱱᱤᱴ ᱜᱟᱱ ᱞᱚᱞᱚ ᱟᱠᱟᱧ᱾ ᱛᱚ ᱱᱤᱛᱚᱜ ᱯᱨᱚᱛᱷᱚᱢ ᱴᱮᱥᱴ ᱠᱟᱛᱮ ᱢᱤᱫᱴᱟᱝ ᱧᱮᱞ ᱦᱩᱭᱩᱜᱼᱟ᱾ ᱛᱤᱭᱟᱹᱨ ᱞᱮᱱᱟ᱾ ᱟᱨ ᱛᱤᱭᱟᱹᱨ ᱠᱚᱫᱚ ᱵᱟᱝ ᱠᱚ ᱞᱟᱜᱟᱜ ᱛᱟᱦᱮᱸ᱾ ᱪᱚᱥᱢᱟ ᱡᱮ ᱥᱟᱵ ᱞᱮᱭᱟᱢ᱾ ᱦᱮᱸ᱾ ᱤᱧ ᱢᱮᱛᱟ ᱠᱚᱫᱤᱧ ᱜᱮᱭᱟᱭ, "ᱛᱤᱭᱟᱹᱨᱩᱵᱚᱜ ᱢᱮ, ᱛᱤᱭᱟᱹᱨᱩᱵᱚᱜ ᱢᱮ᱾" ᱟᱨ ᱱᱤᱡᱮ ᱫᱚ ᱚᱱᱟ ᱪᱚᱥᱢᱟ ᱚᱠᱟ ᱠᱚᱨᱮ ᱪᱚᱥᱢᱟᱧ ᱢᱩᱪᱷᱟᱹ ᱠᱟᱛᱮ ᱜᱮ ᱟᱹᱜᱩ ᱠᱟᱹᱧ᱾ ᱧᱮᱞ ᱯᱮ, ᱚᱱᱛᱮ ᱫᱚ ᱟᱞᱚᱯᱮ ᱠᱷᱮᱭᱟᱞᱟ, ᱱᱚᱰᱮ ᱧᱮᱞ ᱯᱮ᱾ ᱢᱤᱫᱴᱮᱱ ᱥᱚᱸᱜᱮ ᱥᱚᱸᱜᱮ ᱧᱮᱞ ᱦᱩᱭᱩᱜᱼᱟ ᱱᱚᱣᱟ ᱨᱟᱠᱟᱵᱚᱜ ᱠᱟᱱᱟ ᱥᱮ ᱵᱟᱝᱟ᱾ ᱡᱩᱫᱤ ᱨᱟᱠᱟᱵᱚᱜ ᱠᱟᱱᱟ, ᱛᱟᱨ ᱢᱟᱱᱮ ᱥᱩᱱᱩᱢ ᱫᱚ ᱞᱚᱞᱚ ᱦᱩᱭᱱᱟ, ᱱᱚᱣᱟ ᱫᱚ ᱴᱮᱥᱴ ᱞᱟᱹᱜᱤᱫ᱾ ᱮᱭ ᱡᱮ ᱱᱚᱰᱮ ᱫᱟᱜ ᱫᱚᱦᱚ ᱠᱤᱧ ᱪᱮᱫ ᱞᱟᱹᱜᱤᱫ? ᱤᱧ ᱟᱹᱨᱩᱵ ᱞᱟᱹᱜᱤᱫ ᱛᱮ ᱫᱚᱦᱚ ᱠᱤᱧ᱾ ᱤᱧ ᱟᱹᱨᱩᱵᱮᱫ ᱜᱤᱭᱟᱹᱧ᱾ ᱱᱚᱣᱟ ᱱᱤᱛᱚᱜ ᱧᱮᱞ ᱦᱩᱭᱩᱜᱼᱟ, ᱦᱩᱭᱩᱜ ᱠᱟᱱᱟ ᱥᱮ ᱵᱟᱝᱟ, ᱞᱟᱴᱷᱟᱜ ᱠᱟᱱᱟ ᱥᱮ ᱢᱟᱱᱮ ᱯᱷᱩᱞᱟᱹᱜ ᱠᱟᱱᱟ᱾ ᱪᱮᱛᱟᱱ ᱨᱮ ᱵᱷᱟᱥᱟᱜ ᱪᱮᱛᱟᱱ ᱨᱮ ᱵᱷᱟᱥᱟᱜ ᱠᱟᱱᱟ᱾ ᱡᱩᱫᱤ ᱪᱮᱛᱟᱱ ᱨᱮ ᱵᱷᱟᱥᱟ ᱠᱟᱛᱮ ᱦᱤᱡᱩᱜ ᱠᱟᱱᱟ, ᱛᱟᱨ ᱢᱟᱱᱮ ᱫᱚ ᱥᱩᱱᱩᱢ ᱞᱚᱞᱚ ᱦᱩᱭᱱᱟ᱾ ᱧᱮᱞ ᱫᱟᱲᱮᱭᱟᱜ ᱠᱟᱱᱟ ᱯᱮ, ᱢᱟᱱᱮ ᱥᱩᱱᱩᱢ ᱫᱚ ᱞᱚᱞᱚ ᱦᱩᱭ ᱠᱟᱱᱟ᱾ ᱴᱷᱤᱠ ᱟᱪᱷᱮ, ᱛᱚ ᱟᱨᱚ ᱮᱢ ᱯᱟᱲᱟ᱾ ᱛᱚ ᱪᱚᱞᱚ᱾ ᱱᱤᱛᱚᱜ ᱯᱩᱨᱟᱹ ᱮᱢ ᱫᱟᱲᱮᱭᱟᱜ ᱟᱢ ᱛᱚ? ᱟᱪᱪᱷᱟ᱾ ᱥᱟᱣᱩᱱᱰ ᱴᱟᱢ ᱢᱤᱰᱤᱭᱟᱢ ᱠᱟᱛᱮ ᱫᱚᱦᱚ ᱠᱟᱛᱮ ᱜᱮ ᱮᱢᱟᱹᱧ᱾ ᱡᱟᱹᱥᱛᱤ ᱫᱚ ᱵᱟᱵᱚᱱ ᱮᱢᱟ, ᱠᱟᱹᱴᱤᱡ ᱪᱩᱞᱩᱝ ᱜᱮ ᱮᱢᱟᱣᱟᱵᱚᱱ᱾ ᱱᱚᱣᱟ ᱫᱚ ᱯᱨᱚᱛᱷᱚᱢ ᱯᱷᱮᱡ ᱥᱮ? ᱦᱳᱭ᱾ ᱛᱚ ᱯᱨᱚᱛᱷᱚᱢ ᱧᱮᱞ ᱞᱮᱜᱮ ᱵᱚᱱ ᱪᱮᱫᱠᱟ ᱦᱩᱭᱩᱜ ᱠᱟᱱᱟ, ᱛᱟᱨᱯᱚᱨᱮ ᱡᱟᱹᱥᱛᱤ ᱡᱟᱹᱥᱛᱤ ᱮᱢᱚᱜ ᱟᱵᱚᱱ᱾ ᱢᱤᱫᱴᱟᱝ ᱦᱩᱭᱩᱜ ᱠᱟᱱᱟ, ᱠᱟᱹᱴᱤᱡ ᱟᱯᱮ ᱪᱮᱥᱴᱟᱭᱟᱯᱮ ᱡᱚᱠᱷᱚᱱ ᱱᱚᱣᱟ ᱯᱚᱠᱚᱲᱤ ᱠᱚ ᱪᱷᱟᱸᱠᱟᱭᱟᱯᱮ᱾ ᱜᱳᱞ ᱮᱱᱟ᱾ ᱦᱳᱭ, ᱱᱚᱣᱟ ᱯᱚᱠᱚᱲᱤ ᱡᱚᱠᱷᱚᱱ ᱪᱷᱟᱸᱠᱟᱭᱟᱯᱮ, ᱠᱟᱹᱴᱤᱡ ᱪᱩᱞᱩᱝ ᱡᱟᱹᱥᱛᱤ ᱥᱩᱱᱩᱢ ᱨᱮ ᱪᱷᱟᱸᱠᱟᱭ ᱯᱮ᱾ ᱱᱚᱣᱟ ᱯᱚᱠᱚᱲᱤᱴᱟ ᱢᱟᱱᱮ ᱥᱩᱱᱩᱢ ᱡᱟᱹᱥᱛᱤ ᱵᱟᱭ ᱜᱚᱦᱚᱲ ᱜᱮᱭᱟ, ᱛᱚ ᱛᱮᱞ ᱛᱮᱞ ᱵᱟᱝ ᱵᱩᱡᱷᱟᱹᱜ ᱜᱮᱭᱟ᱾ ᱡᱟᱹᱥᱛᱤ ᱥᱩᱱᱩᱢ ᱞᱮ ᱮᱢ ᱞᱮᱠᱷᱟᱱ ᱱᱚᱝᱠᱟ ᱜᱳᱞ ᱜᱳᱞ ᱦᱩᱭᱩᱜᱼᱟ, ᱟᱨ ᱡᱟᱹᱥᱛᱤ ᱢᱟᱱᱮ ᱱᱚᱨᱚᱢ ᱦᱩᱭᱩᱜᱼᱟ, ᱟᱨ ᱯᱩᱨᱟᱹ ᱜᱳᱞ ᱫᱷᱟᱨᱟ ᱦᱩᱭᱩᱜ ᱜᱮᱭᱟ᱾ ᱫᱮᱠᱷᱚ, ᱜᱳᱞ ᱦᱩᱭᱱᱟ ᱥᱮ? ᱧᱮᱞ ᱯᱮ, ᱜᱳᱞ ᱦᱩᱭᱱᱟ᱾ ᱡᱷᱚᱛᱚ ᱤᱱᱜᱨᱮᱰᱤᱭᱮᱱᱴᱥ ᱡᱩᱫᱤ ᱴᱷᱤᱠ ᱴᱷᱟᱠ ᱛᱟᱦᱮᱱᱟ, ᱛᱟᱦᱞᱮ ᱱᱚᱝᱠᱟ ᱜᱳᱞ ᱜᱳᱞ ᱠᱟᱛᱮ ᱯᱷᱩᱞᱟᱹᱜᱼᱟ᱾ ᱛᱚᱵᱮ ᱜᱮ ᱵᱷᱟᱹᱵᱤᱭᱟᱯᱮ ᱡᱮ ᱴᱷᱤᱠ ᱴᱷᱟᱠ ᱦᱩᱭ ᱠᱟᱱᱟ᱾ ᱟᱨ ᱪᱟᱯᱴᱟ ᱪᱟᱯᱴᱟ, ᱪᱟᱯᱴᱟ ᱪᱟᱯᱴᱟ ᱦᱩᱭ ᱞᱮᱠᱷᱟᱱ ᱵᱷᱟᱹᱜᱤ, ᱚᱱᱟ ᱫᱚ ᱪᱮᱫ ᱫᱚ ᱵᱟᱝ ᱵᱮᱥ ᱞᱮᱠᱟ ᱵᱟᱯᱮ ᱴᱷᱤᱠ ᱢᱚᱛᱚ ᱵᱟᱝ ᱦᱩᱭ ᱠᱟᱱᱟ᱾ ᱥᱤᱯᱤ ᱠᱟᱜᱼᱟ ᱯᱮ᱾ ᱱᱚᱣᱟ ᱫᱚ ᱟᱡ ᱛᱮᱜᱮ ᱜᱩᱞᱩᱜᱼᱟ ᱯᱩᱨᱟᱹ, ᱡᱮᱢᱚᱱ ᱜᱮ ᱟᱲᱟᱜ ᱯᱮ᱾ ᱦᱮᱸ, ᱠᱤᱪᱷᱩ ᱴᱮᱠᱱᱤᱠ ᱮᱢᱚᱜ ᱠᱟᱹᱱᱟᱹᱧ, ᱥᱮᱭᱟᱨᱮᱫ ᱛᱤᱧ᱾ ᱱᱚᱣᱟ ᱡᱚᱠᱷᱚᱱ ᱵᱷᱟᱡᱟᱭᱟᱯᱮ, ᱱᱚᱣᱟᱴᱟᱜ ᱡᱟᱹᱥᱛᱤ ᱥᱩᱱᱩᱢ ᱨᱮ ᱵᱷᱟᱡᱟ ᱫᱚᱨᱠᱟᱨ, ᱠᱟᱨᱚᱱ ᱡᱟᱹᱥᱛᱤ ᱥᱩᱱᱩᱢ ᱨᱮ ᱵᱷᱟᱡᱟ ᱞᱮᱠᱷᱟᱱ ᱱᱚᱣᱟ ᱜᱩᱞ ᱜᱩᱞ ᱠᱟᱛᱮ ᱯᱷᱩᱞᱟᱹᱜᱼᱟ᱾ ᱟᱨ ᱡᱟᱹᱥᱛᱤ ᱮᱠᱮᱵᱟᱨᱮ ᱟᱹᱰᱤ ᱜᱟᱱ ᱮᱢ ᱠᱟᱛᱮ ᱮᱢ ᱞᱮᱠᱷᱟᱱ ᱵᱟᱝ ᱦᱩᱭᱩᱜᱼᱟ, ᱠᱟᱹᱴᱤᱡ ᱠᱟᱹᱴᱤᱡ ᱠᱟᱛᱮ ᱠᱚᱨᱟᱣ ᱦᱩᱭᱩᱜᱼᱟ, ᱛᱟᱦᱚᱞᱮ ᱡᱟᱹᱥᱛᱤ ᱪᱚᱨᱚᱠ ᱵᱷᱟᱵᱮ ᱥᱯᱮᱥ ᱧᱟᱢᱟᱭ, ᱛᱚ ᱪᱟᱨᱤᱫᱤᱠ ᱠᱷᱚᱱᱟᱜ ᱯᱩᱨᱟᱹ ᱜᱩᱞ ᱜᱩᱞ ᱦᱩᱭᱩᱜᱼᱟ᱾ ᱟᱨ ᱡᱚᱛᱚ ᱜᱩᱞ ᱦᱩᱭᱩᱜᱼᱟ, ᱛᱚᱛᱚᱭ ᱯᱷᱩᱞᱟᱹᱜᱼᱟ ᱟᱨ ᱛᱚᱛᱚᱭ ᱪᱚᱨᱚᱠ ᱵᱩᱡᱷᱟᱹᱜᱼᱟ᱾ ᱥᱩᱱᱩᱢ ᱛᱤᱱᱟᱹᱜ ᱞᱚᱞᱚ ᱦᱩᱭ ᱠᱟᱱᱟ, ᱚᱱᱟ ᱦᱤᱥᱟᱹᱵ ᱛᱮ ᱱᱚᱣᱟ ᱠᱚ ᱫᱚᱦᱚ ᱦᱩᱭᱩᱜᱼᱟ᱾ ᱟᱨ ᱱᱚᱣᱟ ᱱᱚᱝᱠᱟ ᱱᱚᱝᱠᱟ ᱠᱚᱨᱟᱣ ᱦᱩᱭᱩᱜᱼᱟ ᱠᱟᱹᱴᱤᱡ ᱠᱟᱹᱴᱤᱡ᱾ ᱱᱤᱛᱚᱜ ᱫᱚ ᱵᱟᱝ ᱦᱮᱰᱮᱡᱚᱜ ᱠᱟᱱᱟ, ᱢᱟᱱᱮ ᱚᱞᱢᱳᱥᱴ ᱰᱟᱱ᱾ ᱰᱟᱱ᱾ ᱯᱩᱨᱟᱹ ᱪᱮᱠᱟ ᱧᱮᱞᱚᱜ ᱠᱟᱱᱟ, ᱞᱟᱹᱭ ᱢᱮ? ᱠᱚᱞᱟᱨ ᱢᱟ ᱦᱩᱭ ᱟᱠᱟᱱᱟ᱾ ᱞᱚ ᱞᱮᱠᱷᱟᱱ ᱥᱩᱱᱩᱢ ᱵᱚᱞᱚᱱ ᱪᱟᱵᱟᱜᱼᱟ ᱚᱱᱟ ᱵᱷᱤᱛᱨᱤ ᱨᱮ᱾ ᱴᱮᱠᱱᱤᱠ ᱢᱮᱱᱟᱜᱼᱟ ᱥᱮ, ᱱᱚᱣᱟ ᱠᱚ ᱴᱮᱠᱱᱤᱠ ᱟᱢ ᱵᱟᱢ ᱵᱟᱰᱟᱭᱟ᱾ ᱱᱤᱛᱚᱜ ᱡᱟᱹᱥᱛᱤ ᱡᱟᱹᱥᱛᱤ ᱥᱩᱱᱩᱢ ᱞᱚ, ᱱᱚᱣᱟ ᱯᱷᱞᱮᱢ ᱠᱚᱢᱟᱢ, ᱛᱟᱦᱞᱮ ᱥᱩᱱᱩᱢ ᱩᱱᱤ ᱡᱷᱚᱛᱚ ᱡᱚᱢ ᱪᱟᱵᱟᱭᱟ᱾ ᱛᱚ ᱨᱟᱸᱠᱷᱟ ᱠᱟᱱᱟᱭ ᱥᱮ, ᱡᱚᱢ ᱪᱟᱵᱟᱭᱟ᱾ ᱦᱩᱭᱱᱟ? ᱛᱤᱱᱟᱹᱜ ᱟᱨᱟᱜᱟᱢ? ᱚᱞᱨᱮᱰᱤ ᱟᱨᱟᱜ ᱦᱩᱭᱱᱟ᱾ ᱯᱩᱨᱟᱹ ᱱᱚᱨᱚᱢ ᱜᱮ ᱦᱩᱭ ᱠᱟᱱᱟ᱾ ᱫᱮᱠᱷᱟᱭ ᱯᱮ, ᱱᱚᱰᱮ ᱛᱤ ᱟᱹᱨᱩᱵ ᱦᱩᱭᱩᱜᱼᱟ᱾ ᱟᱨ ᱦᱮᱸ, ᱟᱨ ᱢᱤᱫᱴᱮᱱ ᱴᱮᱠᱱᱤᱠ, ᱛᱤ ᱟᱹᱨᱩᱵ ᱠᱟᱛᱮ ᱠᱟᱛᱮ ᱟᱲᱟᱜ ᱯᱮ, ᱵᱟᱝᱠᱷᱟᱱ ᱫᱚ ᱯᱩᱨᱟᱹ ᱛᱤ ᱨᱮ ᱞᱟᱜᱟᱜ ᱛᱟᱯᱮᱭᱟ᱾ ᱢᱟᱱᱮ ᱠᱟᱹᱴᱤᱡ ᱱᱚᱝᱠᱟ ᱟᱲᱟᱜᱟ ᱯᱮ, ᱠᱟᱹᱴᱤᱡ ᱱᱚᱝᱠᱟ ᱡᱚᱵᱮᱭᱟ ᱯᱮ, ᱯᱷᱮᱨ ᱟᱵᱟᱨ ᱱᱚᱝᱠᱟ ᱠᱟᱛᱮ ᱯᱮ᱾ ᱯᱚᱠᱚᱲᱟ ᱵᱮᱱᱟᱣ ᱵᱮᱱᱟᱣ ᱛᱮ ᱢᱤᱫᱴᱟᱝ ᱥᱴᱳᱨᱤ ᱩᱭᱦᱟᱹᱨ ᱠᱤᱧ, ᱚᱱᱟ ᱟᱯᱮ ᱥᱟᱶᱛᱮ ᱥᱮᱭᱟᱨᱮᱫ ᱯᱮᱭᱟᱹᱧ᱾ ᱟᱞᱮ ᱦᱩᱰᱤᱧ ᱛᱟᱦᱮᱸ ᱞᱮᱱᱟᱹᱧ, ᱛᱤᱱᱟᱹᱜ ᱛᱚᱠᱷᱚᱱ ᱦᱩᱭᱩᱜᱼᱟ, 10 ᱜᱟᱱ ᱮᱡᱚᱜᱼᱟ, 10 ᱢᱚᱛᱚ ᱵᱚᱭᱚᱥ ᱦᱩᱭᱩᱜ ᱛᱤᱧᱟ᱾ ᱛᱚᱠᱷᱚᱱ ᱤᱧ ᱢᱟᱱᱮ ᱡᱤᱫ ᱟᱠᱟᱫᱟᱹᱧ ᱡᱮ ᱵᱟᱯᱤ ᱥᱟᱞᱟᱜ ᱫᱤᱥᱚᱢ ᱪᱟᱞᱟᱜ ᱟᱹᱧ, ᱫᱤᱥᱚᱢ ᱪᱟᱞᱟᱜ ᱟᱹᱧ, ᱫᱤᱥᱚᱢ ᱪᱟᱞᱟᱜ ᱟᱹᱧ᱾ ᱟᱨ ᱪᱟᱞᱟᱣ ᱦᱚᱸ ᱪᱟᱞᱟᱣ ᱮᱱᱟᱹᱧ᱾ ᱪᱟᱞᱟᱣ ᱯᱚᱨᱮ ᱟᱞᱮ ᱟᱹᱛᱩ ᱨᱮ, ᱢᱟᱱᱮ ᱫᱤᱥᱚᱢ ᱨᱮ, ᱟᱹᱛᱩ ᱨᱮ ᱟᱹᱰᱤ ᱜᱟᱱ ᱱᱚᱣᱟ ᱛᱟᱞᱮ ᱫᱟᱨᱮ ᱛᱟᱦᱮᱸ ᱞᱮᱱᱟ᱾ ᱛᱟᱞᱮ ᱫᱟᱨᱮ ᱢᱟ ᱛᱟᱦᱮᱸ ᱞᱮᱱᱟ, ᱤᱧ ᱢᱟ ᱧᱮᱞ ᱟᱠᱟᱫᱤᱧ, ᱢᱟ ᱢᱟ ᱯᱩᱨᱟᱹ ᱵᱮᱱᱟᱣ ᱜᱮᱭᱟᱭ ᱟᱨ ᱟᱹᱰᱤ ᱥᱤᱵᱤᱞ ᱜᱮ ᱵᱩᱡᱷᱟᱹᱜ ᱜᱮᱭᱟ᱾ ᱟᱨ ᱵᱟᱰᱟᱭ ᱜᱮᱭᱟᱢ, ᱦᱩᱰᱤᱧ ᱵᱮᱞᱟ ᱨᱮᱢᱟ ᱡᱷᱚᱛᱚ ᱜᱮ ᱯᱟᱠᱟ ᱛᱟᱦᱮᱱ ᱜᱮᱭᱟ ᱠᱚ᱾ ᱤᱧ ᱦᱚᱸ ᱟᱹᱰᱤ ᱯᱟᱠᱟ ᱜᱮ ᱛᱟᱦᱮᱸ ᱞᱮᱱᱟᱹᱧ᱾ ᱟᱫᱚ ᱤᱧ ᱨᱮᱱ ᱡᱟ ᱵᱷᱟᱭ ᱠᱚ ᱵᱳᱱ ᱠᱚ ᱛᱟᱦᱮᱸ ᱞᱮᱱᱟ, ᱤᱧ ᱡᱷᱚᱛᱚ ᱢᱮᱛᱟ ᱠᱟᱜ ᱠᱚᱣᱟᱧ, "ᱟᱯᱮ ᱱᱚᱣᱟ ᱟᱹᱜᱩᱭ ᱯᱮ, ᱱᱚᱣᱟ ᱟᱹᱜᱩᱭ ᱯᱮ, ᱤᱧ ᱵᱮᱱᱟᱣ ᱠᱟᱛᱮ ᱡᱚᱢ ᱦᱚᱪᱚ ᱯᱮᱭᱟᱹᱧ, ᱮᱛᱚ ᱴᱮᱥᱴᱤ ᱵᱮᱱᱟᱣ ᱠᱟᱛᱮ ᱡᱚᱢ ᱦᱚᱪᱚ ᱯᱮᱭᱟᱹᱧ᱾" ᱦᱮᱸ, ᱢᱟᱱᱮ ᱮᱛᱚ ᱴᱮᱥᱴᱤ ᱵᱮᱱᱟᱣ ᱠᱟᱛᱮ ᱡᱚᱢ ᱦᱚᱪᱚ ᱯᱮᱭᱟᱹᱧ ᱡᱮ ᱟᱯᱮ ᱢᱟᱱᱮ ᱤᱧᱟᱹᱜ ᱢᱟᱱᱮ ᱱᱚᱣᱟ ᱯᱚᱠᱚᱲᱟ ᱫᱚ ᱛᱤᱥ ᱦᱚᱸ ᱵᱟᱯᱮ ᱦᱤᱲᱤᱧᱟ᱾ ᱛᱚ ᱴᱷᱤᱠ ᱜᱮᱭᱟ, ᱡᱷᱚᱛᱚ ᱠᱤᱪᱷᱩ ᱦᱩᱭᱱᱟ᱾ ᱛᱟᱞᱮ ᱠᱚ ᱢᱤᱫᱴᱟᱝ ᱫᱟᱫᱟ ᱰᱤᱯᱟᱨᱴᱢᱮᱱᱴ ᱮᱢ ᱠᱮᱫᱮᱭᱟᱹᱧ ᱡᱮ, "ᱫᱩ ᱪᱟᱞᱟᱜ ᱢᱮ, ᱟᱢ ᱡᱷᱚᱛᱚ ᱛᱟᱞᱮ ᱟᱹᱜᱩᱭ ᱢᱮ᱾" ᱢᱤᱫᱴᱟᱝ ᱫᱟᱫᱟ ᱛᱟᱞᱮ ᱠᱚ ᱡᱷᱚᱛᱚ ᱟᱹᱜᱩ ᱠᱮᱜᱼᱟ, ᱦᱟᱞᱟᱝ ᱠᱟᱛᱮ ᱜᱚᱫ ᱠᱟᱛᱮ ᱟᱹᱰᱤ ᱜᱟᱱ ᱟᱹᱜᱩ ᱠᱮᱜᱼᱟ᱾ ᱢᱤᱫᱴᱟᱝ ᱵᱟᱨᱭᱟ ᱵᱳᱱ ᱫᱟᱭᱤᱛᱛᱚ ᱮᱢ ᱠᱟᱫᱤᱧ ᱡᱮ ᱚᱱᱟ ᱠᱚ ᱨᱤᱫ ᱩᱲ ᱢᱮ, ᱩᱱᱠᱩ ᱩᱲ ᱟᱠᱟᱫ ᱠᱚ᱾ ᱡᱷᱚᱛᱚ ᱠᱤᱪᱷᱩ ᱦᱩᱭᱱᱟ, ᱤᱧ ᱵᱟᱯᱤ ᱴᱷᱮᱱ ᱪᱟᱞᱟᱣ ᱮᱱᱟᱹᱧ, ᱵᱟᱯᱤ ᱴᱷᱮᱱ ᱪᱟᱞᱟᱣ ᱠᱟᱛᱮ ᱯᱩᱭᱥᱟᱹ ᱠᱚᱭ ᱠᱮᱜᱼᱟᱹᱧ ᱡᱮ, "ᱵᱟᱯᱤ, ᱯᱩᱭᱥᱟᱹ ᱫᱮ, ᱥᱩᱱᱩᱢ ᱞᱟᱜᱟᱜᱼᱟ ᱟᱨ ᱪᱤᱱᱤ ᱞᱟᱜᱟᱜᱼᱟ᱾" ᱵᱟᱯᱤ ᱯᱩᱭᱥᱟᱹ ᱮᱢ ᱠᱮᱫᱤᱧᱟ, ᱵᱟᱯᱤ ᱦᱚᱸ ᱚᱱᱟ ᱴᱟᱭᱤᱢ ᱨᱮ ᱵᱟᱭ ᱠᱩᱞᱤ ᱞᱮᱫᱤᱧᱟ᱾ ᱪᱤᱱᱤ ᱠᱚ ᱟᱹᱜᱩ ᱠᱮᱜᱼᱟᱹᱧ, ᱥᱩᱱᱩᱢ ᱠᱚ ᱟᱹᱜᱩ ᱠᱮᱜᱼᱟᱹᱧ, ᱵᱟᱥ ᱩᱱᱠᱩ ᱫᱚ ᱜᱩᱞ ᱠᱟᱛᱮ ᱯᱩᱨᱟᱹ ᱫᱩᱲᱩᱵ ᱟᱠᱟᱱᱟ ᱠᱚ ᱤᱧᱟᱹᱜ ᱥᱟᱭᱤᱰ ᱨᱮ᱾ ᱟᱨ ᱤᱧ ᱫᱚ ᱛᱟᱨᱯᱚᱨᱮ ᱤᱧᱟᱹᱜ ᱢᱟᱱᱮ ᱢᱟᱥᱴᱟᱨ ᱜᱤᱨᱤ ᱫᱮᱠᱷᱟᱜ ᱤᱧ᱾ ᱛᱟᱨᱯᱚᱨ ᱪᱤᱠᱟᱹ ᱠᱮᱜᱼᱟᱹᱧ, ᱚᱱᱟ ᱛᱟᱞᱮ ᱨᱟᱥᱟᱴᱟ ᱦᱟᱛᱟᱣ ᱠᱮᱜᱼᱟᱹᱧ, ᱛᱟᱞᱮ ᱨᱟᱥᱟ ᱢᱚᱫᱽᱫᱷᱮ ᱥᱩᱱᱩᱢ ᱮᱢ, ᱪᱤᱱᱤ ᱮᱢ ᱠᱮᱜᱼᱟᱹᱧ, ᱟᱨ ᱦᱳᱭ, ᱪᱤᱱᱤ, ᱥᱩᱫᱷᱩ ᱪᱤᱱᱤ ᱜᱮ, ᱟᱨ ᱪᱮᱫ ᱦᱚᱸ ᱵᱟᱝᱟ᱾ ᱠᱤᱱᱛᱩ ᱱᱚᱣᱟ ᱨᱮ ᱠᱟᱹᱴᱤᱡ ᱪᱩᱞᱩᱝ ᱢᱚᱭᱫᱟ ᱮᱢ ᱦᱩᱭᱩᱜᱼᱟ, ᱥᱩᱡᱤ ᱮᱢ ᱦᱩᱭᱩᱜᱼᱟ, ᱚᱱᱟ ᱫᱚ ᱵᱟᱞᱮ ᱵᱟᱰᱟᱭᱟ᱾ ᱛᱚ ᱚᱱᱠᱟ ᱜᱤᱧ ᱢᱟᱠᱷᱟ ᱠᱮᱜᱼᱟᱹᱧ, ᱢᱟᱠᱷᱟ ᱯᱚᱨᱮ ᱥᱩᱱᱩᱢ ᱯᱩᱨᱟᱹ ᱞᱚᱞᱚᱭᱮᱱᱟ᱾ ᱠᱚᱲᱦᱟ, ᱚᱱᱟ ᱥᱚᱢᱚᱭ ᱨᱮ ᱪᱩᱞᱦᱟᱹ ᱨᱮ ᱠᱚᱨᱟᱣᱮᱫ ᱛᱟᱦᱮᱱᱤᱧ, ᱛᱚ ᱥᱩᱱᱩᱢ ᱞᱚᱞᱚᱭᱮᱱᱟ, ᱤᱧ ᱱᱚᱝᱠᱟ ᱠᱟᱛᱮ ᱱᱚᱝᱠᱟ ᱟᱲᱟᱜ ᱠᱮᱜᱼᱟᱹᱧ᱾ ᱡᱮᱢᱛᱤ ᱱᱚᱝᱠᱟ ᱟᱲᱟᱜ ᱠᱮᱜᱼᱟᱹᱧ, ᱠᱤᱱᱛᱩ ᱱᱚᱣᱟ ᱡᱮᱢᱚᱱ ᱪᱮᱫ ᱱᱚᱝᱠᱟ ᱟᱲᱟᱜ ᱞᱮᱠᱷᱟᱱ ᱢᱟ ᱧᱩᱨᱩᱜ ᱠᱟᱱᱟ, ᱠᱤᱱᱛᱩ ᱚᱱᱟ ᱴᱟᱭᱤᱢ ᱨᱮ ᱚᱱᱟ ᱫᱚ ᱵᱟᱝ ᱧᱩᱨ ᱞᱮᱱᱟ᱾ ᱡᱮ ᱟᱲᱟᱜ ᱠᱮᱜᱼᱟᱹᱧ ᱯᱩᱨᱟᱹ ᱥᱩᱱᱩᱢ ᱫᱚ ᱤᱧ ᱚᱱᱟ ᱛᱟᱞᱮ ᱥᱟᱶᱛᱮ ᱤᱧᱟᱹᱜ ᱯᱩᱨᱟᱹ ᱪᱮᱛᱟᱱ ᱥᱮᱫ ᱦᱮᱡ ᱮᱱᱟ᱾ ᱤᱧ ᱱᱚᱝᱠᱟ ᱠᱮᱜᱼᱟᱹᱧ, ᱛᱚ ᱤᱧ ᱨᱮᱱ ᱡᱚᱠᱷᱚᱱ ᱫᱟᱫᱟ ᱛᱟᱦᱮᱸ ᱞᱮᱱᱟ, ᱩᱱᱤᱭᱟᱜ ᱠᱟᱴᱟ ᱨᱮ ᱚᱱᱟ ᱯᱩᱨᱟᱹ ᱞᱚᱞᱚ ᱥᱩᱱᱩᱢ ᱥᱟᱶᱛᱮ ᱚᱱᱟ ᱛᱟᱞᱮ ᱨᱟᱥᱟ ᱛᱟᱦᱮᱸ ᱩᱱᱤᱭᱟᱜ ᱠᱟᱴᱟ ᱨᱮ᱾ ᱛᱟᱨᱯᱚᱨ ᱩᱱᱤᱭᱟᱜ ᱠᱟᱴᱟ ᱱᱚᱝᱠᱟ ᱜᱮ, ᱩᱱᱤᱭᱟᱜ ᱠᱷᱚᱱ ᱱᱚᱣᱟ ᱤᱧᱟᱹᱜ ᱛᱤᱨᱮ᱾ ᱛᱟᱨᱯᱚᱨ ᱱᱚᱰᱮ ᱱᱚᱝᱠᱟ ᱥᱮᱬᱟ ᱛᱮ ᱯᱩᱨᱟᱹ ᱯᱷᱚᱥᱠᱟ ᱧᱩᱨ ᱮᱱ ᱛᱤᱧᱟ᱾ ᱚᱱᱠᱟ ᱛᱮᱜᱮ ᱚᱲᱟᱜ ᱥᱮᱴᱮᱨ ᱟᱠᱟᱱᱟᱹᱧ, ᱢᱟᱢᱟ ᱪᱮᱠᱟ ᱨᱚᱦᱮᱫ ᱠᱮᱫᱤᱧᱟ, ᱟᱨ ᱵᱟᱯᱤ ᱦᱚᱸ ᱨᱚᱦᱮᱫ ᱡᱚᱢ ᱠᱮᱜᱼᱟᱭ, ᱞᱟᱹᱭ ᱠᱮᱜᱼᱟᱭ, "ᱦᱮᱸ, ᱠᱩᱲᱤ ᱜᱤᱫᱽᱨᱟᱹ ᱤᱫᱤ ᱠᱟᱫᱮᱭᱟᱢ ᱟᱨ ᱠᱷᱮᱭᱟᱞ ᱦᱚᱸ ᱵᱟᱢ ᱫᱚᱦᱚ ᱠᱟᱜᱼᱟ᱾" ᱛᱟᱨᱯᱚᱨ ᱱᱚᱰᱮ ᱱᱤᱛᱚᱜ ᱦᱚᱸ ᱚᱱᱟ ᱫᱟᱜᱽ ᱫᱚ ᱛᱟᱦᱮᱸ ᱫᱚᱦᱚᱭᱮᱱ ᱛᱤᱧᱟ᱾ ᱛᱚ ᱱᱚᱣᱟ ᱥᱴᱳᱨᱤ ᱪᱮᱫ ᱢᱮᱛᱟ ᱯᱮᱭᱟᱹᱧ, ᱱᱚᱰᱮ ᱧᱮᱞᱚᱜᱼᱟ ᱥᱮ ᱵᱟᱝ, ᱱᱚᱰᱮ ᱢᱤᱫᱴᱟᱝ ᱫᱟᱜᱽ ᱢᱮᱱᱟᱜᱼᱟ᱾ ᱦᱮᱸ, ᱯᱷᱳᱱ ᱨᱮ ᱧᱮᱞᱚᱜᱼᱟ ᱥᱮ ᱵᱟᱝ, ᱟᱹᱰᱤ ᱦᱩᱰᱤᱧ ᱵᱮᱞᱟ ᱨᱮ ᱛᱚ, ᱠᱤᱱᱛᱩ ᱱᱚᱣᱟ ᱥᱴᱳᱨᱤ ᱤᱧ ᱟᱹᱣᱲᱤ ᱢᱟᱱᱮ ᱦᱤᱲᱤᱧᱟᱹᱧ, ᱢᱟᱱᱮ ᱡᱮᱢᱚᱱ ᱱᱚᱣᱟ ᱯᱷᱮᱵᱟᱨᱮᱴ ᱡᱤᱱᱤᱥ, ᱛᱮᱢᱚᱱ ᱱᱚᱣᱟ ᱯᱤᱪᱷᱚᱱ ᱨᱮ ᱤᱧ ᱚᱱᱠᱟ ᱜᱮ ᱵᱷᱩᱜᱽᱛᱟᱹᱣ ᱠᱟᱹᱱᱟᱹᱧ᱾ ᱧᱮᱞᱮᱫ ᱯᱮ? ᱚᱱᱟ ᱫᱚᱠᱟᱱ ᱞᱮᱠᱷᱟᱱ ᱟᱹᱰᱤ ᱪᱚᱨᱚᱠ ᱠᱚᱜᱼᱟ᱾ ᱫᱚᱠᱟᱱ ᱟᱹᱧ ᱠᱤ? ᱟᱢ ᱠᱷᱟᱹᱞᱤ ᱞᱟᱹᱭ ᱢᱮ, ᱫᱚᱠᱟᱱ ᱟᱹᱧ ᱠᱤ? ᱫᱚᱠᱟᱱ ᱟᱹᱧ? ᱚᱲᱟᱜ ᱦᱚᱲ ᱫᱟᱞ ᱞᱟᱜᱟ ᱠᱚ᱾ 10 ᱴᱟᱠᱟ 10 ᱯᱤᱥ, ᱱᱤᱛ ᱨᱮᱜᱮ ᱥᱮᱞ ᱪᱟᱵᱟᱜᱼᱟ ᱢᱤᱫ ᱜᱷᱟᱹᱲᱤ ᱨᱮ᱾ ᱟᱢ ᱵᱮᱱᱟᱣ ᱵᱮᱱᱟᱣ ᱛᱮ ᱞᱟᱸᱜᱟᱜ ᱟᱢ, ᱛᱤᱱᱟᱹᱜ ᱠᱚᱥᱴᱚ ᱧᱮᱞᱮᱫ ᱟᱢ ᱛᱚ᱾ ᱦᱮᱸ? ᱦᱮᱞᱯᱟᱨ ᱫᱚᱦᱚ ᱠᱚᱣᱟᱹᱧ᱾ ᱦᱳᱭ, ᱚᱱᱟ ᱦᱩᱭ ᱫᱟᱲᱮᱭᱟᱜᱼᱟ᱾ ᱛᱟᱞᱮ ᱪᱷᱟᱰᱟ ᱦᱩᱭᱩᱜᱼᱟ, ᱛᱟᱨᱯᱚᱨᱮ ᱱᱚᱰᱤᱭᱟᱹ ᱪᱷᱟᱰᱟ ᱦᱩᱭᱩᱜᱼᱟ᱾ ᱛᱚ ᱧᱮᱞ ᱫᱟᱲᱮᱭᱟᱜ ᱠᱟᱱᱟ ᱯᱮ, ᱛᱮᱦᱮᱧᱟᱜ ᱨᱮᱥᱤᱯᱤ ᱱᱚᱝᱠᱟ ᱜᱮ, ᱱᱚᱣᱟ ᱚᱞᱢᱳᱥᱴ ᱦᱩᱭ ᱪᱟᱵᱟ ᱟᱠᱟᱱᱟ᱾ ᱱᱚᱣᱟ ᱢᱟᱱᱮ ᱱᱚᱝᱠᱟ ᱜᱮ ᱯᱨᱚᱥᱮᱥ, ᱟᱨ ᱪᱮᱫ ᱦᱚᱸ ᱵᱟᱝᱟ, ᱠᱷᱟᱹᱞᱤ ᱮᱭᱴᱩᱠᱩ ᱜᱮ ᱤᱱᱜᱨᱮᱰᱤᱭᱮᱱᱴᱥ ᱞᱟᱜᱟᱜᱼᱟ ᱟᱨ ᱱᱚᱝᱠᱟ ᱪᱚᱨᱚᱠ ᱪᱚᱨᱚᱠ ᱜᱳᱞ ᱜᱳᱞ ᱛᱮᱭᱟᱨᱚᱜᱼᱟ᱾ ᱛᱚ ᱟᱯᱮ ᱦᱚᱸ ᱛᱮᱭᱟᱨ ᱯᱮ, ᱡᱚᱢ ᱯᱮ, ᱪᱮᱠᱟ ᱵᱩᱡᱷᱟᱹᱜᱼᱟ ᱚᱱᱟ ᱠᱚᱢᱮᱱᱴ ᱨᱮ ᱥᱮᱭᱟᱨ ᱯᱮ᱾ ᱟᱨ ᱮᱪᱷᱟᱲᱟᱣ ᱡᱩᱫᱤ ᱟᱯᱮᱭᱟᱜ ᱟᱞᱜᱟ ᱠᱳᱱᱳ ᱯᱨᱚᱥᱮᱥ ᱛᱟᱦᱮᱱᱟ ᱵᱟ ᱟᱨᱚ ᱟᱞᱜᱟ ᱠᱤᱪᱷᱩ ᱤᱱᱜᱨᱮᱰᱤᱭᱮᱱᱴᱥ ᱮᱢ ᱠᱟᱛᱮ ᱠᱚᱨᱟᱣ ᱠᱮᱭᱟ ᱯᱮ, ᱛᱚ ᱱᱤᱦᱟᱹᱛᱤ ᱠᱚᱢᱮᱱᱴ ᱨᱮ ᱯᱷᱤᱰᱵᱮᱠ ᱮᱢ ᱯᱮ᱾ ᱟᱨ ᱤᱧ ᱵᱟ ᱥᱟᱡᱮᱥᱚᱱ ᱦᱚᱸ ᱮᱢ ᱫᱟᱲᱮᱭᱟᱜᱼᱟ ᱯᱮ ᱡᱮ ᱟᱨ ᱪᱮᱫ ᱪᱮᱫ ᱫᱚᱨᱠᱟᱨ ᱟᱨ ᱪᱮᱠᱟ ᱠᱚᱨᱟᱣ ᱞᱮᱠᱷᱟᱱ ᱟᱨᱚ ᱪᱚᱨᱚᱠ ᱦᱩᱭᱩᱜᱼᱟ, ᱚᱱᱟ ᱠᱚ ᱠᱚᱢᱮᱱᱴ ᱨᱮ ᱮᱢ ᱯᱮ᱾ ᱤᱧ ᱫᱚ ᱥᱚᱫᱟ ᱵᱮᱲᱟ ᱠᱚᱢᱮᱱᱴ ᱫᱚ ᱧᱮᱞ ᱜᱤᱭᱟᱹᱧ, ᱟᱯᱮᱭᱟᱜ ᱠᱚᱢᱮᱱᱴ, ᱡᱷᱚᱛᱚ ᱦᱚᱲᱟᱜ ᱠᱚᱢᱮᱱᱴ ᱧᱮᱞ ᱜᱤᱭᱟᱹᱧ, ᱛᱚ ᱠᱚᱢᱮᱱᱴ ᱨᱮ ᱟᱯᱮᱭᱟᱜ ᱯᱷᱤᱰᱵᱮᱠ ᱮᱢ ᱫᱟᱲᱮᱭᱟᱜᱼᱟ ᱯᱮ᱾ ᱟᱨ ᱯᱷᱟᱭᱱᱟᱞᱤ ᱞᱟᱥᱴ, ᱡᱩᱫᱤ ᱱᱚᱣᱟ ᱨᱮᱥᱤᱯᱤ ᱠᱩᱥᱤ ᱠᱟᱱᱟ ᱯᱮ, ᱡᱩᱫᱤ ᱞᱟᱹᱭ ᱟᱯᱮ, ᱛᱚ ᱟᱯᱮ ᱥᱟᱢᱟᱝ ᱨᱮ ᱟᱨᱚ ᱤᱧᱟᱹᱜ ᱨᱮᱥᱤᱯᱤ ᱠᱚ ᱟᱹᱜᱩᱭᱟᱹᱧ᱾ ᱟᱨ ᱟᱯᱮ ᱦᱚᱸ ᱴᱨᱟᱭ ᱫᱟᱲᱮᱭᱟᱜᱼᱟ ᱯᱮ, ᱪᱮᱠᱟ ᱵᱩᱡᱷᱟᱹᱜᱼᱟ ᱵᱟᱝ ᱵᱩᱡᱷᱟᱹᱜᱼᱟ᱾ ᱛᱮᱦᱮᱧᱟᱜ ᱨᱮᱥᱤᱯᱤ ᱱᱚᱰᱮ ᱜᱮ ᱢᱩᱪᱟᱹᱫ᱾ ᱧᱮᱞ ᱜᱮ ᱱᱚᱰᱮ ᱜᱮ ᱢᱮᱱᱟᱭᱟ ᱩᱱᱤ ᱯᱩᱥᱤ, ᱥᱮᱬᱟ ᱯᱩᱥᱤ ᱱᱚᱰᱮ ᱜᱮ ᱢᱮᱱᱟᱭᱟ᱾ ᱛᱚ ᱩᱱᱤ ᱮᱢ ᱦᱩᱭᱩᱜᱼᱟ᱾ ᱛᱟᱨᱯᱚᱨ ᱴᱷᱤᱠ ᱜᱮᱭᱟ, ᱱᱚᱝᱠᱟ ᱜᱮ ᱛᱮᱦᱮᱧᱟᱜ ᱫᱤᱱ ᱱᱚᱝᱠᱟ ᱜᱮ ᱠᱟᱴᱟᱭᱮᱱᱟ᱾ ᱢᱟ ᱧᱟᱯᱟᱢ ᱟᱵᱚᱱ ᱱᱮᱠᱥᱴ ᱵᱷᱤᱰᱤᱭᱳ ᱛᱮ᱾ ᱛᱚ ᱡᱷᱚᱛᱚ ᱵᱮᱥ ᱛᱮ ᱱᱟᱯᱟᱭ ᱛᱮ ᱛᱟᱦᱮᱱ ᱯᱮ᱾ ᱜᱩᱰ ᱱᱟᱭᱤᱴ, ᱵᱟᱭ ᱵᱟᱭ, ᱴᱟᱴᱟ᱾